ᱞᱟᱹᱴᱩ ᱜᱚ, ᱪᱮᱫ ᱞᱮᱠᱟ ᱢᱮᱱᱟᱢᱟ? ᱞᱟᱹᱴᱩ ᱜᱚ, ᱨᱚᱲ ᱛᱟᱵᱚᱱ ᱢᱮ᱾ ᱠᱟᱱᱟ᱾ ᱪᱟᱜ ᱢᱟᱨᱟ ᱜᱤᱫᱽᱨᱟᱹ ᱠᱚ᱾ ᱚᱸᱰᱮ ᱪᱤᱰᱤᱨ ᱠᱟᱱ ᱞᱮᱠᱟ ᱧᱮᱞᱚᱜ ᱠᱟᱱᱟ ᱱᱚᱜᱼᱚᱭ᱾ ᱟᱨ ᱵᱟᱝ ᱤᱡ ᱠᱟᱱ ᱜᱮᱭᱟ ᱚᱸᱰᱮ ᱪᱮᱫ, ᱟᱫᱚ ᱵᱟᱹᱧ ᱞᱟᱹᱭ ᱫᱟᱲᱮᱭᱟᱜᱼᱟ ᱤᱡ ᱠᱟᱱᱟ ᱥᱮ ᱵᱟᱝ᱾ ᱩᱱᱤ ᱜᱤᱫᱽᱨᱟᱹ ᱚᱱᱛᱮ ᱨᱮᱜᱮ ᱤᱭᱟᱹ ᱵᱟᱲᱟᱭ ᱠᱟᱱᱟᱭ᱾ ᱦᱚᱞᱟ ᱵᱟᱯᱞᱟ ᱡᱚᱢ ᱞᱮ ᱪᱟᱞᱟᱣ ᱞᱮᱱᱟ ᱵᱟᱝ, ᱟᱫᱚ ᱚᱱᱛᱮ ᱠᱷᱚᱱ ᱱᱟᱢᱵᱟᱨ ᱮ ᱦᱟᱛᱟᱣ ᱟᱹᱜᱩ ᱠᱟᱫᱟ, ᱟᱫᱚ ᱵᱷᱤᱰᱤᱭᱳ ᱠᱚᱞ ᱛᱮ ᱜᱟᱞᱢᱟᱨᱟᱜ ᱠᱟᱱᱟᱭ᱾ ᱛᱚ ᱥᱟᱱᱟᱢ ᱠᱚ ᱟᱯᱮ ᱯᱮ ᱧᱮᱞ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱟᱞᱮ ᱱᱤᱛᱚᱜ ᱢᱮᱱᱟᱜ ᱟᱠᱟᱫ ᱞᱮᱭᱟ ᱢᱤᱫᱴᱮᱡ ᱜᱟᱰᱟ, ᱡᱷᱟᱨᱱᱟ ᱤᱭᱟᱹ ᱠᱟᱱᱟ, ᱟᱨ ᱯᱩᱨᱟᱹ ᱦᱚᱲ ᱢᱮᱱᱟᱜ ᱟᱠᱟᱫ ᱞᱮᱭᱟ ᱤᱭᱟᱹ ᱞᱟᱦᱟ ᱛᱟᱭᱚᱢ᱾ ᱟᱞᱮ ᱚᱸᱰᱮ ᱪᱮᱫ ᱞᱟᱹᱜᱤᱫ ᱞᱮ ᱦᱮᱡ ᱠᱟᱱᱟ ᱦᱟᱸᱜ? ᱳᱭ ᱯᱚᱱᱫᱟ, ᱪᱮᱫ ᱞᱟᱹᱜᱤᱫ ᱵᱚᱱ ᱦᱮᱡ ᱠᱟᱱᱟ ᱭᱟ? ᱟᱢ ᱵᱟᱵᱟ᱾ ᱞᱟᱹᱭ ᱢᱮ, ᱪᱮᱫ ᱞᱟᱹᱜᱤᱫ ᱵᱚᱱ ᱦᱮᱡ ᱠᱟᱱᱟ? ᱨᱚᱠᱚᱡ ᱦᱟᱞᱟᱝ ᱭᱟ᱾ ᱭᱟ, ᱱᱩᱭ ᱦᱩᱭᱩᱜ ᱠᱟᱱᱟ ᱢᱤᱥᱛᱨᱤ ᱥᱚᱨᱮᱱ, ᱢᱟ ᱨᱚᱠᱚᱡ ᱦᱟᱞᱟᱝ ᱤᱧ ᱦᱮᱡ ᱮᱱᱟ ᱛᱮ᱾ ᱱᱩᱭ ᱫᱚ ᱢᱤᱥᱛᱨᱤ ᱥᱚᱨᱮᱱ ᱠᱟᱛᱮ ᱧᱩᱛᱩᱢ, ᱟᱨ ᱨᱚᱠᱚᱡ ᱦᱟᱞᱟᱝ ᱞᱮ ᱦᱮᱡ ᱠᱟᱱᱟ᱾ ᱦᱟᱹᱱᱤ ᱫᱚ ᱤᱧ ᱫᱟᱫᱟ, ᱨᱚᱠᱚᱡ ᱦᱟᱞᱟᱝ ᱦᱮᱡ ᱠᱟᱱᱟ, ᱧᱮᱞ ᱛᱟᱹᱨᱩᱵ ᱞᱮ᱾ ᱦᱟᱹᱱᱤ ᱚᱱᱛᱮ ᱨᱮ ᱚᱱᱮ ᱢᱩᱸᱰᱷᱟᱹ ᱦᱟᱱᱟ ᱥᱟᱨ ᱢᱮᱱᱟᱭ ᱠᱮᱫᱟ, ᱟᱡ ᱫᱟᱫᱟ ᱨᱚᱠᱚᱡ ᱦᱟᱞᱟᱝ ᱮᱫ ᱠᱚᱣᱟᱭ᱾ ᱟᱨ ᱡᱚᱱᱟᱞᱤ, ᱴᱷᱤᱠ ᱜᱮᱭᱟᱢ? ᱟᱹᱰᱤ ᱪᱩᱯᱪᱟᱯ ᱞᱮ ᱜᱤᱰᱤ᱾ ᱮ ᱡᱚᱱᱟᱞᱤ, ᱱᱚᱛᱮ ᱠᱚ ᱢᱮ᱾ ᱠᱩᱲᱤ ᱠᱟᱱ ᱛᱟᱞᱮᱭᱟ᱾ ᱟᱨ ᱚᱠᱚᱭ ᱨᱚᱠᱚᱡ ᱵᱚᱱ ᱧᱮᱞ ᱠᱚᱣᱟ? ᱱᱩᱠᱩ ᱨᱚᱠᱚᱡ ᱩᱱᱟᱹᱜ ᱞᱮ ᱦᱟᱞᱟᱝ ᱠᱟᱜ ᱠᱚᱣᱟ, ᱟᱨᱦᱚᱸ ᱦᱚᱱᱛᱮ ᱨᱮ ᱛᱷᱚᱲᱟ ᱜᱟᱱ ᱢᱮᱱᱟᱜ ᱠᱟᱜ ᱠᱚᱣᱟ᱾ ᱚᱱᱟ ᱠᱚᱨᱮ ᱢᱤᱫ ᱵᱟᱨ ᱠᱮᱵᱚᱞ ᱞᱮ ᱮᱦᱚᱵ ᱠᱟᱱᱟ ᱦᱟᱞᱟᱝ᱾ ᱟᱨ ᱡᱚᱱᱟᱞᱤ ᱱᱟ᱾ ᱜᱟᱞᱢᱟᱨᱟᱜ ᱠᱟᱱᱟ, ᱚᱱᱟ ᱞᱟᱹᱭ ᱤᱧ ᱞᱟᱹᱭ ᱠᱟᱱᱟ ᱫᱚ᱾ ᱪᱮᱫ? ᱜᱟᱞᱢᱟᱨᱟᱜ ᱠᱟᱱᱟ᱾ ᱚᱠᱚᱭ ᱜᱟᱞᱢᱟᱨᱟᱜ ᱠᱟᱱᱟ? ᱚ, ᱦᱟᱹᱱᱤ ᱚᱱᱛᱮ ᱨᱮ ᱢᱤᱫᱴᱮᱡ ᱤᱭᱟᱹ ᱵᱷᱤᱰᱤᱭᱳ ᱠᱚᱞ ᱛᱮ ᱜᱟᱞᱢᱟᱨᱟᱜ ᱠᱟᱱ ᱛᱟᱞᱮᱭᱟ᱾ ᱵᱷᱤᱰᱤᱭᱳ ᱠᱚᱞ ᱛᱮ ᱜᱟᱞᱢᱟᱨᱟᱜ ᱠᱟᱱ ᱛᱟᱞᱮᱭᱟ ᱵᱚᱞᱮ ᱵᱟ᱾ ᱯᱩᱨᱟᱹ ᱥᱤᱨᱤᱭᱟᱥ ᱩᱛᱟᱹᱨ ᱠᱟᱱ ᱛᱟᱞᱮᱭᱟ᱾ ᱟᱹᱰᱤ ᱥᱤᱨᱤᱭᱟᱥ᱾ ᱦᱚᱞᱟ ᱵᱟᱯᱞᱟ ᱡᱚᱢ ᱞᱮ ᱪᱟᱞᱟᱣ ᱞᱮᱱᱟ ᱵᱟᱝ, ᱟᱫᱚ ᱚᱱᱛᱮ ᱠᱷᱚᱱ ᱱᱟᱢᱵᱟᱨ ᱮ ᱦᱟᱛᱟᱣ ᱟᱹᱜᱩ ᱠᱟᱫᱟ, ᱟᱫᱚ ᱵᱷᱤᱰᱤᱭᱳ ᱠᱚᱞ ᱛᱮ ᱜᱟᱞᱢᱟᱨᱟᱜ ᱠᱟᱱᱟᱭ᱾ ᱵᱟᱨᱱᱟ, ᱴᱷᱤᱠ ᱜᱮᱭᱟᱢ? ᱟᱭᱟ᱾ ᱟᱞᱮ ᱚᱱᱛᱮ ᱞᱟᱦᱟ ᱛᱟᱭᱚᱢ ᱥᱮᱫ ᱞᱮ ᱪᱟᱞᱟᱜ ᱠᱟᱱᱟ᱾ ᱢᱟ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱵᱟᱞᱟᱢᱠᱩᱲᱤ ᱜᱟᱰᱟ ᱠᱟᱱᱟ ᱱᱤᱭᱟᱹ ᱫᱚ, ᱡᱷᱟᱨᱱᱟ ᱜᱟᱰᱟ ᱠᱟᱱᱟ᱾ ᱜᱟᱰᱟ ᱞᱮ, ᱤᱭᱟᱹ ᱜᱟᱰᱟ᱾ ᱵᱟᱞᱟᱢᱠᱩᱲᱤ ᱜᱟᱰᱟ ᱧᱮᱞ ᱞᱮ ᱦᱮᱡ ᱠᱟᱱᱟ, ᱨᱚᱠᱚᱡ ᱦᱟᱞᱟᱝ ᱞᱮ ᱦᱮᱡ ᱠᱟᱱᱟ, ᱜᱟᱰᱟ ᱧᱮᱞ ᱫᱚ ᱵᱟᱝ᱾ ᱜᱟᱰᱟ ᱧᱮᱞ ᱫᱚ ᱵᱟᱝ, ᱨᱚᱠᱚᱡ ᱦᱟᱞᱟᱝ᱾ ᱟᱨ ᱦᱟᱹᱱᱤ ᱢᱤᱫᱴᱮᱡ ᱠᱩᱲᱤ ᱛᱟᱞᱮ᱾ ᱦᱟᱹᱱᱤ ᱦᱟᱸᱰᱮ, ᱱᱚᱛᱮᱭᱟ᱾ ᱟᱨ ᱢᱤᱫᱴᱮᱡ ᱦᱟᱹᱱᱤ ᱛᱟᱭᱚᱢ ᱨᱮ ᱵᱟᱹᱜᱤ ᱦᱚᱴᱚ ᱫᱮᱭᱟᱞᱮ᱾ ᱛᱟᱞᱮ ᱢᱮ᱾ ᱩᱱᱤ ᱠᱩᱲᱤ ᱫᱚ ᱟᱹᱰᱤ ᱵᱟᱹᱲᱤᱡ ᱜᱮ ᱛᱟᱞᱮᱭᱟ᱾ ᱜᱟᱰᱟ ᱞᱮ ᱦᱮᱡ ᱠᱟᱱ ᱨᱚᱠᱚᱡ ᱚᱣᱟᱜ ᱫᱚ ᱨᱚᱠᱚᱡ ᱫᱚ ᱱᱤᱛᱚᱜ ᱵᱟᱞᱮ ᱧᱟᱢ ᱫᱟᱲᱮᱭᱟᱠᱚ ᱠᱟᱱᱟ, ᱟᱨ ᱦᱚᱲ ᱫᱚ ᱱᱤᱛᱚᱜ ᱡᱚᱛᱚ ᱦᱚᱲ ᱜᱮ ᱨᱚᱠᱚᱡ ᱫᱚ ᱡᱟᱹᱨᱩᱲ ᱞᱮ ᱠᱟᱱᱟ, ᱨᱚᱠᱚᱡ ᱫᱚ ᱵᱟᱞᱮ ᱧᱟᱢ ᱩᱱᱤ ᱠᱚᱣᱟ᱾ ᱟᱫᱚ ᱛᱟᱭᱚᱢ ᱥᱮᱫ ᱞᱮ ᱥᱮᱱᱚᱜ ᱠᱟᱱᱟ ᱦᱟᱸᱜ, ᱛᱷᱚᱲᱟ᱾ ᱛᱟᱭᱚᱢ ᱥᱮᱫ ᱠᱷᱚᱱ ᱞᱮ ᱛᱷᱚᱲᱟ ᱟᱹᱜᱩ ᱠᱚ ᱞᱟᱹᱜᱤᱫ ᱨᱚᱠᱚᱡ᱾ ᱛᱤᱡᱩ᱾ ᱟᱹᱞᱤᱧ ᱫᱚ ᱯᱟᱨᱴᱱᱟᱨ ᱠᱟᱱᱟᱞᱤᱧ, ᱚᱱᱟ ᱛᱮᱞᱤᱧ ᱵᱷᱩᱞ ᱯᱟᱨᱴᱱᱟᱨ᱾ ᱱᱩᱭᱟᱜ ᱧᱩᱛᱩᱢ ᱫᱚ ᱛᱤᱡᱩ, ᱵᱟᱭᱟ, ᱱᱩᱭᱟᱜ ᱧᱩᱛᱩᱢ ᱫᱚ ᱤᱭᱟᱹ, ᱡᱟᱢᱟ ᱠᱚᱛᱚ᱾ ᱤᱧᱟᱹᱜ ᱧᱩᱛᱩᱢ ᱫᱚ ᱢᱤᱥᱛᱨᱤ᱾ ᱦᱮᱸ, ᱪᱮᱫ? ᱛᱤᱡᱩ᱾ ᱡᱟᱢᱟ ᱠᱚᱛᱚ᱾ ᱱᱩᱭᱟᱜ ᱧᱩᱛᱩᱢ ᱫᱚ ᱛᱤᱡᱩ ᱟᱨ ᱤᱧ ᱫᱚ ᱵᱚᱥ᱾ ᱤᱧᱟᱹᱜ ᱧᱩᱛᱩᱢ ᱫᱚ ᱢᱤᱥᱛᱨᱤ ᱥᱚᱨᱮᱱ ᱵᱚᱥ, 1 ᱱᱚᱢᱵᱚᱨ᱾ ᱮᱭ, ᱛᱟᱭᱚᱢ ᱧᱚᱜ ᱠᱷᱚᱱ ᱵᱚᱱ ᱤᱭᱟᱹ ᱠᱚᱣᱟ, ᱛᱟᱭᱚᱢ ᱧᱚᱜ ᱠᱷᱚᱱ᱾ ᱚᱠᱚᱭ? ᱩᱱᱤ ᱫᱚ ᱚᱠᱚᱭ ᱦᱟᱞᱟᱝ ᱮᱭᱟ? ᱞᱟᱹᱴᱩ ᱜᱚ, ᱪᱮᱫ ᱞᱮᱠᱟ ᱢᱮᱱᱟᱜ ᱢᱮᱭᱟ? ᱞᱟᱹᱴᱩ ᱜᱚ, ᱨᱚᱲ ᱛᱟᱵᱚᱱ ᱢᱮ᱾ ᱚᱠᱚᱭ ᱦᱟᱞᱟᱝ ᱦᱮᱡ ᱠᱟᱱᱟ? ᱪᱟᱯ ᱢᱟᱨᱟ ᱜᱤᱫᱽᱨᱟᱹ ᱠᱚ᱾ ᱚᱠᱚᱭ ᱪᱟᱯ ᱢᱟᱨᱟ ᱜᱤᱫᱽᱨᱟᱹ? ᱪᱟᱯ ᱢᱟᱨᱟ᱾ ᱪᱮᱫ ᱞᱮᱠᱟ ᱢᱮᱱᱟᱜ ᱠᱤᱱᱟ ᱞᱟᱹᱴᱩ ᱜᱚ ᱚᱸᱰᱮ, ᱜᱟᱰᱟ ᱨᱮ? ᱨᱚᱠᱚᱡ ᱦᱟᱞᱟᱝ? ᱨᱚᱠᱚᱡ ᱦᱟᱞᱟᱝ? ᱚᱲᱟᱜ ᱫᱚ ᱚᱠᱟᱨᱮ? ᱚᱠᱟ ᱴᱷᱮᱡ, ᱚᱠᱟ ᱴᱷᱮᱡ? ᱫᱮᱞᱟ᱾ ᱚᱲᱟᱜ ᱚᱠᱟᱨᱮ? ᱚᱠᱟ ᱥᱮᱫ ᱮᱢ ᱨᱟᱠᱟᱵ ᱦᱚᱪᱚᱧᱟ ᱤᱧ ᱵᱩᱰᱷᱤ ᱫᱚ? ᱚᱲᱟᱜ ᱚᱠᱟ ᱥᱮᱫ? ᱦᱮᱸ? ᱚᱲᱟᱜ ᱚᱠᱟᱨᱮ? ᱜᱚᱸᱥᱟᱭᱜᱟᱸᱣ᱾ ᱦᱮᱸ, ᱞᱟᱹᱭ ᱢᱮ ᱦᱟᱱᱛᱮ᱾ ᱚᱲᱟᱜ ᱜᱚᱸᱥᱟᱭᱜᱟᱸᱣ ᱨᱮ ᱢᱮᱱᱟᱜ ᱠᱟᱫᱟ, ᱟᱫᱚ ᱨᱚᱠᱚᱡ ᱦᱟᱞᱟᱝ ᱠᱟᱛᱮ ᱜᱚᱸᱥᱟᱭᱜᱟᱸᱣ ᱞᱮ ᱤᱫᱤ ᱠᱚᱣᱟ᱾ ᱟᱨ ᱚᱸᱰᱮ ᱦᱟᱸᱜ ᱞᱮ ᱩᱛᱩ ᱡᱚᱢ ᱠᱚᱣᱟ᱾ ᱟᱞᱮ ᱡᱚᱛᱚ ᱦᱚᱲ ᱞᱮ ᱥᱮᱱᱚᱜ ᱠᱟᱱᱟ᱾ ᱦᱟᱝ, ᱤᱭᱟᱹ ᱛᱤᱡᱩ᱾ ᱦᱮᱸ, ᱟᱞᱮ ᱯᱩᱨᱤᱭᱟᱞ ᱜᱮ ᱡᱚᱛᱚ ᱞᱮ ᱦᱮᱡ ᱠᱟᱱᱟ᱾ ᱢᱤᱥᱛᱨᱤ᱾ ᱮᱭ, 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 ᱚᱱᱮ ᱤᱡ ᱞᱮᱠᱟ ᱵᱟᱭ ᱧᱮᱞᱚᱜ ᱠᱟᱱᱟ, ᱚᱱᱟ? ᱵᱷᱤᱰᱤᱭᱳ ᱵᱮᱱᱟᱣ, ᱵᱷᱤᱰᱤᱭᱳ ᱢᱮ᱾ ᱤᱡ ᱞᱮᱠᱟ ᱵᱟᱭ ᱧᱮᱞᱚᱜ ᱠᱟᱱᱟ᱾ ᱵᱷᱤᱰᱤᱭᱳ ᱵᱮᱱᱟᱣ᱾ ᱚᱸᱰᱮ ᱪᱤᱰᱤᱨ ᱠᱟᱜ ᱞᱮᱠᱟ ᱧᱮᱞᱚᱜ ᱠᱟᱱᱟ ᱱᱚᱜᱼᱚᱭ᱾ ᱟᱵᱟᱨ ᱤᱡ ᱠᱟᱱ ᱜᱮᱭᱟ, ᱚᱱᱟ ᱫᱚ ᱪᱮᱫ ᱟᱫᱚ ᱵᱟᱹᱧ ᱞᱟᱹᱭ ᱫᱟᱲᱮᱭᱟᱜᱼᱟ, ᱤᱧᱟᱹᱜ ᱫᱚ ᱤᱡ ᱠᱟᱱᱟ ᱥᱮ ᱟᱨ ᱩᱱᱤ ᱜᱤᱫᱽᱨᱟᱹ ᱚᱱᱛᱮ ᱨᱮᱜᱮ ᱤᱭᱟᱹ ᱵᱟᱲᱟᱭ ᱠᱟᱱᱟᱭ᱾ ᱪᱚᱨ ᱵᱟᱭ᱾ ᱢᱚᱡᱽ ᱛᱮ, ᱮᱭ, ᱤᱡ ᱠᱟᱱ ᱜᱮᱭᱟ ᱯᱟᱥᱮᱡ ᱭᱟ᱾ ᱫᱟᱹᱞ, ᱫᱟᱹᱞ ᱧᱮᱞᱚᱜ ᱠᱟᱱᱟ ᱭᱟ, ᱫᱟᱹᱞ᱾ ᱦᱮᱸ᱾ ᱚᱠᱚᱭᱴᱟᱜ ᱪᱤᱰᱤᱨ ᱠᱟᱜ ᱨᱮᱦᱚᱸ, ᱫᱷᱟᱹᱭ, ᱤᱧ ᱫᱚ ᱚᱱᱛᱮᱱ ᱠᱚ ᱨᱚᱠᱚᱡ ᱫᱚ ᱵᱟᱹᱧ ᱡᱚᱢ ᱠᱚᱣᱟ᱾ ᱟᱞᱚᱢ, ᱚᱸᱰᱮ ᱟᱞᱚᱢ ᱟᱹᱜᱩ ᱠᱚᱣᱟ, ᱟᱞᱚᱢ ᱟᱹᱜᱩ ᱠᱚᱣᱟ᱾ ᱳᱭ ᱡᱟᱢᱵᱟ, ᱦᱟᱱᱛᱮ ᱛᱟᱭᱚᱢ ᱥᱮᱫ ᱠᱷᱚᱱ ᱵᱚᱱ ᱦᱤᱡᱩᱜᱼᱟ ᱦᱟᱸᱜ, ᱵᱟᱭ ᱵᱩᱡᱷᱟᱹᱣᱟᱭ᱾ ᱵᱟᱝ ᱟᱹᱛᱩᱜ ᱟᱭ, ᱦᱟᱱᱛᱮ ᱵᱟᱝ ᱟᱹᱛᱩᱜ ᱠᱟᱱ ᱡᱮ᱾ ᱟᱹᱰᱤ ᱡᱟᱢᱵᱟ ᱜᱤᱫᱽᱨᱟᱹᱭᱟ, ᱟᱢ ᱫᱚ ᱚᱱᱠᱟ ᱛᱮᱜᱮᱢ ᱛᱟᱦᱮᱱᱟ ᱟᱢ ᱫᱚ᱾ ᱢᱟ ᱛᱟᱦᱮᱱ ᱢᱮ᱾ ᱛᱟᱦᱮᱱ ᱢᱮ, ᱛᱟᱦᱮᱱ ᱢᱮ᱾ ᱡᱚᱱᱟ ᱞᱟᱹᱭ ᱮᱠᱫᱚᱢ ᱢᱮ᱾ ᱟᱨ ᱠᱚ ᱪᱮᱫ ᱠᱚᱲᱟ ᱠᱚ ᱟᱹᱛᱠᱤᱨ ᱢᱮᱭᱟ᱾ ᱢᱟ ᱥᱟᱵᱮ ᱢᱮ᱾ ᱮ ᱨᱩᱢᱟ᱾ ᱦᱮᱸ, ᱚᱨ ᱨᱟᱠᱟᱵ ᱠᱮᱫᱮᱭᱟ᱾ ᱚᱨ ᱨᱟᱠᱟᱵ ᱠᱮᱫᱮᱭᱟ, ᱤᱧ ᱢᱟ ᱧᱮᱞᱮ ᱠᱟᱱ᱾ ᱦᱟᱹᱱᱤ, ᱦᱟᱹᱱᱤ᱾ ᱩᱱᱤ ᱫᱚ ᱟᱡ ᱛᱮ ᱨᱟᱠᱟᱵ ᱠᱟᱱᱟ᱾ ᱥᱳᱱᱟ ᱨᱮᱭᱟᱜ ᱰᱤᱯ ᱫᱟᱲᱤ ᱢᱮᱱᱟᱜ ᱛᱟᱞᱮᱭᱟ᱾ ᱰᱤᱯ ᱫᱟᱲᱤ᱾ ᱱᱚᱜᱼᱚᱭ ᱭᱟᱨ ᱨᱚᱠᱚᱡ ᱧᱮᱞ ᱠᱟᱹᱫᱟᱹᱧ᱾ ᱢᱚᱡᱽ ᱛᱮ ᱥᱟᱵ ᱢᱮ᱾ ᱩᱱᱤ ᱠᱟᱴᱠᱚᱢ ᱠᱟᱜ ᱛᱟᱞᱮ᱾ ᱠᱟᱴᱠᱚᱢ ᱠᱟᱜ᱾ ᱟᱭ ᱯᱟᱜᱽᱞᱟ᱾ ᱦᱟᱱᱛᱮ ᱛᱟᱭᱚᱢ ᱧᱚᱜ ᱞᱮ ᱥᱮᱱᱚᱜ ᱠᱟᱱᱟ, ᱚᱱᱛᱮ ᱠᱷᱚᱱ ᱞᱮ ᱚᱣᱟᱨ ᱨᱟᱠᱟᱵ ᱠᱚᱣᱟ ᱦᱟᱸᱜ᱾ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱫᱟ, ᱠᱚᱢᱮᱱᱴ ᱨᱮ ᱞᱟᱹᱭ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱴᱷᱤᱠ ᱜᱮᱭᱟ᱾ ᱟᱨ ᱡᱩᱫᱤ ᱪᱮᱫ ᱯᱮ ᱤᱭᱟᱹ ᱠᱟᱱ ᱠᱷᱟᱱ, ᱥᱟᱵᱥᱠᱨᱟᱭᱤᱵ ᱦᱮᱸ, ᱛᱟᱞᱟ ᱨᱮᱭᱟᱜ ᱥᱟᱵᱥᱠᱨᱟᱭᱤᱵ ᱛᱟᱵᱚᱱ ᱯᱮ᱾ ᱟᱨ ᱚᱱᱮ ᱵᱟᱝ, ᱢᱤᱫᱴᱮᱡ ᱫᱚ ᱛᱟᱞᱟ ᱨᱮᱭᱟᱜ ᱜᱷᱟᱱᱴᱤ ᱦᱟᱸᱜ ᱵᱟᱡᱟᱣ ᱛᱟᱞᱮ ᱯᱮ᱾ ᱵᱟᱡᱟᱣ ᱛᱟᱞᱮ ᱯᱮ ᱫᱷᱟᱢᱟᱫᱷᱩᱢ᱾ ᱟᱨ ᱠᱚ ᱫᱷᱩᱭ ᱢᱟᱨ ᱛᱮ᱾ ᱜᱤᱫᱽᱨᱟᱹ ᱯᱟᱨᱚᱢ ᱠᱮᱫ ᱯᱮ᱾ ᱵᱷᱤᱰᱤᱭᱳ ᱨᱚᱲ ᱢᱮ, ᱨᱚᱲ ᱢᱮ, ᱜᱟᱰᱟ ᱞᱮ ᱯᱟᱨᱚᱢ ᱠᱮᱫᱟ᱾ ᱴᱩᱰᱟᱹᱝ ᱜᱟᱰᱟ ᱦᱟᱝ ᱥᱮ ᱪᱮᱫ? ᱟᱨ ᱴᱩᱰᱟᱹᱝ ᱫᱚᱞᱚᱝ᱾ ᱟᱹᱰᱤ ᱡᱟᱢᱵᱟᱭᱟᱝ ᱫᱷᱟᱹᱭ᱾ ᱨᱟᱹᱯᱩᱫ ᱞᱮᱠᱟ ᱜᱮᱭᱟ᱾ ᱟᱹᱰᱤ ᱞᱟᱹᱴᱩ ᱫᱚᱞᱚᱝ ᱞᱮ ᱯᱟᱨᱚᱢᱚᱜ ᱠᱟᱱᱟ᱾ ᱨᱟᱹᱯᱩᱫ ᱞᱮᱠᱟ ᱦᱩᱭ ᱵᱟᱲᱟᱭ᱾ ᱧᱮᱞᱟᱢ ᱩᱱᱤ ᱞᱟᱹᱴᱩ ᱩᱱᱤ ᱧᱮᱞ ᱢᱮ᱾ ᱦᱤᱡᱩᱜ ᱢᱮ ᱟᱫᱚ᱾ ᱩᱱᱤ ᱪᱤᱠᱟᱹᱭ ᱫᱟ ᱵᱟᱢ ᱧᱮᱞ ᱫᱟ? ᱟᱫᱚ ᱵᱟᱢ ᱯᱤᱰᱟᱹ ᱫᱟᱲᱮ ᱠᱮᱫᱟ? ᱪᱤᱠᱟᱹᱜ ᱠᱟᱱ ᱛᱤᱧ ᱫᱚ? ᱵᱟᱹᱧ ᱴᱷᱤᱠᱟᱹᱭᱟ᱾ ᱟᱭᱳ ᱢᱟ᱾ ᱢᱤᱫ ᱦᱚᱲ, ᱢᱤᱫ ᱦᱚᱲ, ᱢᱤᱫ ᱦᱚᱲ, ᱢᱤᱫ ᱦᱚᱲ, ᱢᱤᱫ ᱦᱚᱲ, ᱢᱤᱫ ᱦᱚᱲ᱾ ᱪᱚᱱᱟᱞᱤ᱾ ᱯᱮᱲᱟ ᱠᱚ ᱱᱤᱛᱚᱜ ᱠᱚ ᱯᱷᱮᱰ ᱮᱱ ᱛᱟᱞᱮᱭᱟ᱾ ᱟᱨ ᱢᱟᱥᱮ ᱛᱟᱞᱮ ᱛᱤᱡᱩ, ᱩᱱᱤ ᱛᱤᱡᱩ᱾ ᱟᱨ ᱚᱱᱛᱮ ᱨᱮ ᱞᱟᱦᱟ ᱧᱚᱜ ᱥᱮᱫ ᱨᱮ ᱦᱟᱱᱛᱮ ᱥᱩᱱᱩᱢ ᱯᱤᱴᱷᱟᱹ ᱢᱮᱱᱟᱜ ᱠᱟᱫᱟ, ᱜᱟᱰᱟ ᱟᱲᱮ ᱨᱮᱠᱚ ᱮᱢ ᱠᱟᱫᱟ᱾ ᱟᱨ ᱩᱱᱠᱩ ᱦᱟᱱᱟ ᱠᱚᱨᱮ 1, 2, 3, 4, 7, 8, 9, 10 ᱡᱚᱱ ᱜᱟᱱ ᱞᱮ ᱦᱮᱡ ᱠᱟᱱᱟ, ᱤᱭᱟᱹ, ᱨᱚᱠᱚᱡ ᱚᱣᱟᱨ᱾ ᱟᱨ ᱱᱚᱜᱼᱚᱭ ᱧᱮᱞᱮ ᱯᱮ, ᱢᱳᱵᱟᱭᱤᱞ ᱮ ᱚᱛᱟ ᱵᱟᱲᱟᱭᱮᱫᱟᱭ, ᱨᱚᱠᱚᱡ ᱦᱟᱞᱟᱝ ᱵᱟᱹᱜᱤᱭᱟᱛᱮ᱾ ᱢᱚᱡᱽ ᱛᱮ ᱚᱣᱟᱨ ᱠᱚᱢ, ᱛᱷᱟᱹᱭ, ᱵᱟᱭ ᱵᱟᱲᱟᱭ ᱠᱟᱱᱟᱭ᱾ ᱢᱟᱦᱟᱥᱚᱭ, ᱟᱞᱮ ᱨᱚᱠᱚᱡ ᱞᱮ ᱦᱮᱡ ᱠᱟᱱᱟ᱾ ᱦᱮᱸ᱾ ᱢᱟᱨᱱᱟ, ᱛᱤᱱᱟᱹᱜ ᱮᱢ ᱧᱟᱢ ᱠᱮᱫ ᱠᱚᱣᱟ, ᱠᱩᱲᱤ ᱠᱚ? ᱱᱩᱭ ᱮᱠᱟ, ᱮᱠᱟ, ᱟᱨᱮᱡ ᱞᱚᱦᱚᱫ ᱛᱮ ᱦᱟᱸᱜ ᱨᱟᱸᱜᱟᱣ ᱦᱚᱪᱚ᱾ ᱟᱫᱚ ᱫᱟᱜ ᱜᱮ ᱵᱟᱝ ᱦᱤᱡᱩᱜ ᱛᱟᱢ᱾ ᱵᱟᱝ ᱦᱤᱡᱩᱜᱼᱟ, ᱢᱟᱥᱮ, ᱦᱮᱸ, ᱦᱮᱸ, ᱦᱮᱸ᱾ ᱟᱫᱚ ᱦᱟᱱᱟ ᱫᱚ ᱪᱮᱫᱟᱜ ᱯᱮ ᱵᱟᱹᱜᱤ ᱦᱚᱴᱚ ᱫᱟ? ᱢᱤᱢᱤᱫ ᱜᱚᱴᱮᱡ ᱫᱚ ᱥᱟᱵ ᱛᱟᱨᱟᱭ ᱦᱟᱹᱱᱤ ᱯᱮ᱾ ᱥᱟᱵ ᱦᱚᱲ ᱵᱟᱲᱟᱭ ᱢᱮᱱᱟᱜ ᱠᱤᱱ ᱦᱟᱱᱠᱮ ᱦᱟᱱᱛᱮ ᱨᱮ᱾ ᱟᱢ ᱫᱟᱜ ᱟᱹᱜᱩ ᱛᱚᱨᱟᱭ ᱞᱟᱹᱜᱤᱫ᱾ ᱟᱹᱰᱤ ᱡᱩᱫᱟᱹ᱾ ᱟᱢ ᱫᱚ ᱳᱭ ᱢᱤᱫ ᱩᱱᱤ ᱛᱤᱡᱩ ᱢᱮᱛᱟᱭ ᱢᱮ᱾ ᱟᱹᱰᱤ ᱛᱮ ᱵᱚᱞᱮ ᱵᱟᱭ ᱵᱩᱡᱷᱟᱹᱣᱟ ᱮᱱᱦᱚᱸ᱾ ᱵᱷᱩᱴᱟᱱ ᱱᱚᱣᱟ ᱥᱟᱞᱮ ᱦᱮᱡ ᱠᱟᱱᱟ᱾ ᱵᱷᱩᱴᱟᱱ ᱱᱚᱣᱟ ᱥᱟ᱾ ᱦᱮᱸ? ᱵᱟᱱᱟᱨ ᱛᱤ ᱨᱮ ᱠᱷᱟᱹᱞᱤ ᱠᱷᱟᱹᱞᱤ ᱜᱮ, ᱵᱟᱱᱟᱨ ᱪᱷᱤ, ᱵᱟᱭ ᱚᱣᱟᱨᱮᱫ ᱠᱚᱣᱟ ᱢᱚᱡᱽ ᱛᱮᱦᱚᱸ, ᱚᱱᱟ ᱫᱚ ᱚᱠᱟᱨᱮ ᱧᱟᱢ ᱠᱚᱣᱟᱭ? ᱦᱮᱸ᱾ ᱚᱣᱟᱨ ᱜᱮ ᱵᱟᱭ ᱵᱟᱲᱟᱭ ᱠᱟᱱᱟ ᱟᱫᱚ ᱵᱚᱞᱮ᱾ ᱦᱮᱸ, ᱫᱟᱹᱛᱟᱹᱱᱤ ᱵᱟᱭ ᱫᱟᱹᱛᱟᱹᱱᱤ ᱜᱮ ᱜᱤᱫᱽᱨᱟᱹ ᱜᱮ ᱪᱟᱦᱟᱵ ᱵᱟᱲᱟᱭ ᱫᱟᱭ᱾ ᱵᱤᱜᱚᱨ ᱫᱟᱹᱛᱟᱹᱱᱤ ᱜᱮ ᱦᱮᱡ ᱠᱟᱱᱟ ᱱᱩᱠᱩ᱾ ᱟᱞᱮ ᱜᱤᱫᱽᱨᱟᱹ ᱜᱮ᱾ ᱟᱹᱜᱩ ᱠᱟᱜ ᱠᱚᱣᱟ᱾ ᱚᱠᱟ ᱠᱚᱨᱮ? ᱵᱟᱭ ᱵᱷᱤᱰᱤᱭᱳ ᱠᱟᱜ ᱱᱤᱛᱚᱜ ᱞᱟᱦᱟ ᱥᱮᱫ, ᱞᱟᱦᱟ ᱥᱮᱫ᱾ ᱵᱷᱤᱰᱤᱭᱳ ᱧᱟᱢ ᱠᱮᱫ ᱜᱮᱭᱟ ᱢᱤᱫ ᱫᱷᱟᱣ ᱨᱮᱜᱮ᱾ ᱦᱮᱸ, ᱢᱤᱫ ᱫᱷᱟᱣ ᱨᱮ ᱟᱭᱢᱟ ᱰᱷᱮᱨ ᱧᱟᱢ ᱠᱟᱜ ᱠᱚᱣᱟᱭ, ᱵᱟᱨᱱᱟ᱾ ᱫᱟᱹᱞ ᱢᱟᱡᱟ ᱩᱰᱤ ᱜᱮ ᱛᱟᱞᱮ᱾ ᱵᱟᱨᱱᱟ, ᱴᱷᱤᱠ ᱜᱮᱭᱟᱢ? ᱦᱟᱹᱱᱤ ᱛᱤᱡᱩ ᱱᱤᱛᱚᱜ ᱫᱚ ᱢᱚᱪᱟ ᱥᱩᱠᱩᱡ ᱮᱱ ᱛᱟᱭᱟ, ᱵᱟᱭ ᱨᱚᱲ ᱫᱟ ᱱᱤᱛᱚᱜ ᱫᱚ᱾ ᱦᱟᱹᱱᱤ ᱟᱨᱟᱜ ᱜᱮ ᱧᱮᱞᱚᱜ ᱠᱟᱱ᱾ ᱨᱚᱠᱚᱡ ᱚᱣᱟᱨ ᱚᱣᱟᱨ ᱛᱮ ᱚᱠᱟ ᱚᱱᱛᱮ ᱟᱹᱰᱤ ᱡᱤᱞᱤᱧ ᱞᱮ ᱦᱮᱡ ᱛᱤᱭᱳᱜ ᱠᱮᱫᱟ᱾ ᱦᱳᱭ, ᱛᱟᱦᱞᱮ ᱫᱚ ᱱᱚᱜᱼᱚᱭ ᱨᱚᱠᱚᱡ ᱢᱮᱱᱟᱜ ᱠᱚᱣᱟ ᱱᱚᱣᱟ ᱨᱮᱫᱚ᱾ ᱨᱚᱠᱚᱡ ᱦᱚᱸ ᱚᱸᱰᱮ, ᱟᱨ ᱠᱟᱵᱽᱡᱤ ᱞᱮ ᱪᱩᱱᱟᱹᱭ ᱠᱟᱜ ᱛᱟᱠᱚᱣᱟ᱾ ᱟᱨᱦᱚᱸ ᱦᱟᱱᱮ ᱴᱩᱠᱩᱡ ᱨᱮᱦᱚᱸ ᱨᱚᱠᱚᱡ ᱢᱮᱱᱟᱜ ᱠᱟᱜ ᱠᱚᱣᱟ᱾ ᱠᱟᱴᱠᱚᱢ ᱠᱚ, ᱠᱟᱴᱠᱚᱢ ᱠᱚ, ᱨᱚᱠᱚᱡ ᱠᱚ, ᱩᱱᱠᱩ ᱟᱨᱦᱚᱸ ᱦᱟᱹᱱᱤ ᱞᱟᱹᱴᱩ ᱜᱚ ᱴᱷᱮᱱ ᱦᱚᱸ ᱟᱨᱦᱚᱸ ᱢᱮᱱᱟᱜ ᱠᱚᱣᱟ, ᱟᱨ ᱦᱟᱹᱱᱤ ᱪᱮᱫ ᱠᱚ ᱢᱮᱛᱟᱜᱼᱟ, ᱛᱤᱡᱩ ᱜᱤᱫᱽᱨᱟᱹ ᱴᱷᱮᱱ ᱦᱚᱸ ᱢᱮᱱᱟᱜ ᱠᱚᱣᱟ ᱟᱭᱢᱟ᱾ ᱢᱤᱱᱤᱢᱟᱢ 10 ᱠᱮᱡᱤ ᱜᱟᱱ ᱞᱮ ᱧᱟᱢ ᱠᱟᱜ ᱠᱚᱣᱟ ᱨᱚᱠᱚᱡ᱾ ᱠᱚᱢ ᱞᱮ ᱚᱣᱟᱨ ᱵᱷᱟᱜᱟᱣ ᱮᱱᱟ, ᱟᱨ ᱠᱚ ᱛᱷᱚᱲᱟ ᱜᱟᱱ ᱞᱮ ᱜᱚᱡ ᱠᱮᱫ ᱠᱚᱣᱟ, ᱟᱨ ᱱᱤᱛᱚᱜ ᱞᱮ ᱢᱚᱦᱰᱟᱜ ᱞᱟᱹᱜᱤᱫ ᱚᱲᱟᱜ ᱥᱮᱫ᱾ ᱚᱲᱟᱜ ᱥᱮᱫ, ᱟᱨ ᱦᱟᱹᱠᱩ ᱵᱚᱱ ᱧᱮᱞ ᱠᱚᱣᱟ ᱯᱮ᱾ ᱱᱩᱠᱩ ᱛᱟᱞᱮ ᱦᱟᱹᱠᱩ, ᱱᱩᱠᱩ ᱦᱟᱹᱠᱩ, ᱠᱟᱴᱠᱚᱢ, ᱟᱨᱦᱚᱸ ᱚᱸᱰᱮ ᱢᱤᱫ ᱴᱩᱠᱩᱡ ᱛᱷᱚᱲᱟ ᱵᱟᱠᱷᱟᱡ ᱠᱟᱴᱠᱚᱢ, ᱟᱨᱦᱚᱸ ᱚᱸᱰᱮ ᱠᱟᱴᱠᱚᱢ ᱥᱮ ᱨᱚᱠᱚᱡ? ᱥᱚᱨᱤ, ᱨᱚᱠᱚᱡ, ᱟᱹᱰᱤ ᱵᱚᱠᱟᱭᱟ᱾ ᱚᱸᱰᱮ ᱨᱚᱠᱚᱡ, ᱟᱨ ᱚᱸᱰᱮ ᱨᱚᱠᱚᱡ, ᱦᱟᱹᱠᱩ ᱚᱸᱰᱮ᱾ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱢᱟ ᱛᱚᱵᱮ ᱛᱮᱦᱮᱧᱟᱜ ᱵᱷᱤᱰᱤᱭᱳ ᱨᱮ ᱱᱤᱱᱟᱹᱜ ᱜᱮ, ᱟᱨ ᱫᱚᱥᱨᱟ ᱵᱷᱤᱰᱤᱭᱳ ᱨᱮᱵᱚᱱ ᱧᱟᱯᱟᱢ ᱠᱟᱱᱟ ᱦᱟᱸᱜ᱾ ᱡᱟᱭ ᱦᱤᱱᱫ᱾